ᱢᱟ ᱧᱮᱞ ᱠᱚᱯᱮ ᱱᱚᱰᱮ ᱜᱤᱫᱽᱨᱟᱹ ᱪᱮᱫ ᱞᱮᱠᱟ ᱜᱟᱛᱮᱜ ᱠᱟᱱᱟ᱾ ᱱᱚᱣᱟ ᱫᱚ ᱠᱷᱮᱛ ᱵᱟᱹᱭᱦᱟᱹᱲ ᱫᱚ ᱵᱟᱝ ᱠᱟᱱᱟ, ᱱᱚᱣᱟ ᱫᱚ ᱢᱤᱫᱴᱟᱝ ᱠᱩᱞᱦᱤ ᱠᱟᱱᱟ᱾ ᱜᱚᱱᱴᱷᱮ ᱛᱮ ᱱᱤᱭᱟᱹ ᱠᱚᱨᱮ ᱞᱮ ᱛᱷᱟᱹᱞᱤᱜ ᱠᱟᱱᱟ᱾ ᱟᱨ ᱱᱚᱣᱟ ᱥᱚᱰᱚᱜ ᱢᱟ ᱚᱱᱠᱟᱱ ᱛᱟᱦᱮᱱ ᱠᱟᱱᱟ, ᱵᱚᱞᱮᱢ ᱧᱩᱨᱦᱟᱹ ᱞᱮᱱ ᱠᱷᱟᱡ ᱫᱚ ᱵᱚᱞᱮᱢ ᱥᱤᱫᱷᱟᱹ ᱡᱟᱸᱜᱟ ᱵᱟᱠᱷᱟᱡ ᱛᱤ ᱠᱚ ᱨᱟᱹᱯᱩᱫᱚᱜ ᱛᱟᱢᱟ᱾ ᱢᱩᱥᱠᱤᱞ ᱜᱮᱞᱮ ᱛᱟᱦᱮᱱ ᱠᱟᱱᱟ᱾ ᱜᱚᱜᱚ ᱡᱚᱱᱟ ᱱᱤᱱᱟᱹᱜ ᱢᱩᱥᱠᱤᱞ ᱨᱮ ᱦᱮᱱᱟᱜ ᱞᱮᱭᱟ᱾ ᱫᱟᱜ ᱞᱮ ᱞᱩ ᱟᱹᱜᱩᱭᱟ, ᱫᱟᱜ ᱫᱤᱱ ᱫᱚ ᱟᱹᱰᱤ ᱞᱮ ᱠᱚᱥᱴᱚᱜ ᱠᱟᱱᱟ᱾ ᱛᱮᱦᱮᱧ ᱢᱤᱱᱟᱹᱧᱟ ᱯᱳᱣᱟᱞ ᱟᱛᱳ ᱨᱮ, ᱟᱨ ᱱᱚᱣᱟ ᱴᱚᱴᱷᱟ ᱨᱮᱭᱟᱜ ᱟᱛᱳ ᱨᱮ ᱯᱳᱣᱟᱞ ᱫᱚ ᱡᱚᱛᱚ ᱠᱷᱚᱱ ᱨᱟᱹᱥᱤ ᱩᱛᱟᱹᱨ ᱟᱛᱳ ᱠᱚ ᱢᱮᱛᱟᱜ ᱠᱟᱱᱟ᱾ ᱠᱟᱹᱨᱤᱵ ᱠᱟᱹᱨᱤᱵ ᱯᱳᱣᱟᱞ ᱟᱛᱳ ᱨᱮᱭᱟᱜ ᱚᱠᱟ ᱡᱤᱞᱤᱧ ᱠᱩᱞᱦᱤ ᱠᱟᱱᱟ, ᱯᱟᱥᱮᱡ ᱫᱚ 3 ᱠᱤᱞᱳᱢᱤᱴᱟᱨ ᱜᱟᱱ ᱦᱩᱭᱩᱜᱼᱟ᱾ ᱡᱩᱫᱤ ᱪᱮᱛᱟᱱ ᱠᱷᱚᱡ ᱱᱟᱛᱮ ᱞᱟᱛᱟᱨ ᱦᱟᱹᱵᱤᱡ ᱮᱢ ᱧᱮᱞ ᱞᱮᱠᱷᱟᱡ, 3 ᱠᱤᱞᱳᱢᱤᱴᱟᱨ ᱡᱤᱞᱤᱧ ᱠᱩᱞᱦᱤ ᱠᱟᱱᱟ᱾ ᱟᱨ ᱛᱷᱚᱲᱟ ᱜᱟᱱ ᱫᱟᱜ ᱨᱮᱜᱮ ᱱᱚᱣᱟ ᱠᱩᱞᱦᱤ ᱯᱮ ᱧᱮᱞ ᱫᱟᱲᱮᱭᱟᱜ ᱠᱟᱱᱟ, ᱫᱟᱜ ᱫᱚ ᱵᱟᱝ ᱫᱚ ᱟᱹᱛᱩᱜ ᱠᱟᱱᱟ ᱟᱨ ᱵᱟᱝ ᱫᱚ ᱦᱟᱣᱮᱫᱚᱜ ᱠᱟᱱᱟ᱾ ᱵᱟᱥ ᱫᱟᱜ ᱢᱮᱱᱟᱜ ᱠᱷᱟᱡ ᱫᱚ ᱮᱠᱮᱱ ᱰᱚᱵᱷᱟᱜ ᱠᱟᱱᱟ ᱟᱨ ᱞᱟᱹᱴᱩ ᱞᱟᱹᱴᱩ ᱱᱟᱞᱟᱣ ᱠᱟᱱᱟ᱾ ᱛᱚ ᱫᱮᱞᱟ, ᱱᱚᱣᱟ ᱢᱮᱱ ᱠᱟᱛᱮ ᱜᱮᱠᱚ ᱦᱚᱦᱚ ᱟᱹᱫᱤᱧ ᱛᱮ ᱠᱩᱞᱤ ᱠᱚᱣᱟ ᱵᱚᱱ ᱱᱩᱠᱩᱣᱟᱜ ᱪᱮᱫ ᱢᱩᱥᱠᱤᱞᱟ ᱢᱮᱱᱟᱜ ᱛᱟᱠᱚᱣᱟ ᱟᱨ ᱟᱵᱚ ᱥᱟᱢᱟᱝ ᱨᱮ ᱪᱮᱫ ᱠᱚ ᱨᱚᱲ ᱥᱚᱫᱚᱨ ᱫᱟ ᱟᱨ ᱟᱵᱚᱨᱮᱱ ᱢᱟᱱᱚᱛᱟᱱ ᱠᱚ ᱢᱮᱱᱟᱜ ᱠᱚ ᱩᱱᱠᱩ ᱴᱷᱮᱱ ᱪᱮᱫ ᱱᱮᱦᱚᱨ ᱠᱚ ᱫᱚᱦᱚᱭᱮᱫᱟ᱾ ᱢᱮᱛᱟᱜ ᱢᱮ, ᱤᱧ ᱫᱚ ᱱᱚᱣᱟ ᱯᱳᱣᱟᱞ ᱟᱛᱳ ᱨᱮᱱ ᱠᱟᱹᱱᱟᱹᱧ, ᱪᱮᱛᱟᱱ ᱴᱚᱞᱟ᱾ ᱟᱞᱮ ᱠᱩᱞᱦᱤ ᱫᱚ ᱟᱹᱰᱤ ᱨᱟᱹᱥᱤ ᱜᱮᱭᱟ, ᱢᱮᱱᱠᱷᱟᱱ ᱢᱚᱴᱟᱢᱩᱴᱤ ᱤᱧᱟᱹᱜ ᱡᱟᱱᱟᱢ ᱠᱟᱛᱮ ᱱᱚᱣᱟ ᱟᱛᱳ ᱨᱮ ᱯᱟᱥᱮᱡ ᱤᱧ ᱢᱮᱱ ᱠᱮᱭᱟ, ᱟᱫᱷᱟᱨ ᱠᱟᱨᱰ ᱞᱮᱠᱟᱛᱮ ᱤᱧᱟᱹᱜ 83-84 ᱨᱮ ᱡᱟᱱᱟᱢ ᱦᱩᱭ ᱠᱟᱛᱮ ᱱᱤᱛ ᱦᱟᱹᱵᱤᱡ ᱱᱚᱜᱼᱚᱭ 2022 ᱥᱟᱞ ᱯᱩᱨᱟᱹᱜ ᱠᱟᱱ ᱨᱮᱦᱚᱸ ᱟᱨ ᱤᱧᱟᱹᱜ ᱩᱢᱮᱨ ᱜᱟᱥᱠᱟᱣ ᱤᱫᱤᱜ ᱠᱟᱱ ᱨᱮᱦᱚᱸ, ᱱᱤᱛ ᱦᱟᱹᱵᱤᱡ ᱱᱚᱣᱟ ᱯᱳᱣᱟᱞ ᱟᱛᱳ ᱨᱮ ᱥᱚᱨᱠᱟᱨᱟᱜ ᱡᱟᱦᱟᱸ ᱠᱩᱞᱦᱤ ᱡᱩᱛ ᱞᱟᱹᱜᱤᱫ ᱱᱤᱛ ᱦᱟᱹᱵᱤᱡ ᱫᱚ ᱪᱮᱫ ᱥᱩᱵᱤᱫᱷᱟ, ᱡᱟᱦᱟᱱ ᱞᱟᱵᱷ ᱜᱮ ᱵᱟᱞᱮ ᱧᱟᱢᱮᱫ ᱠᱟᱱᱟ᱾ ᱟᱨ ᱱᱚᱣᱟ ᱤᱭᱟᱹᱛᱮ ᱱᱤᱛᱚᱜ ᱱᱚᱣᱟ ᱧᱤᱫᱟᱹ ᱫᱟᱜ ᱠᱮᱫᱟ, ᱫᱟᱜ ᱠᱟᱛᱮ ᱱᱚᱝᱠᱟ ᱠᱩᱞᱦᱤ ᱞᱚᱥᱚᱫ ᱠᱟᱱ ᱛᱟᱞᱮᱭᱟ, ᱱᱚᱣᱟ ᱟᱯᱮ ᱯᱮ ᱧᱮᱞᱮᱫ ᱠᱟᱱᱟ ᱡᱮ ᱜᱟᱹᱰᱤ ᱜᱷᱚᱲᱟ ᱫᱚ ᱪᱮᱫ, ᱵᱤᱪᱠᱚᱢ ᱥᱟᱭᱠᱮᱞ ᱫᱚ ᱪᱮᱫ, ᱢᱮᱛᱟᱜ ᱢᱮ ᱡᱟᱸᱜᱟ ᱨᱮ ᱪᱟᱯᱯᱚᱞ ᱦᱚᱨᱚᱜ ᱠᱟᱛᱮ ᱱᱚᱣᱟ ᱠᱩᱞᱦᱤ ᱨᱮ ᱵᱟᱞᱮ ᱛᱟᱲᱟᱢ ᱫᱟᱲᱮᱭᱟᱜ ᱠᱟᱱᱟ᱾ ᱧᱮᱞᱟᱵᱚᱱ, ᱥᱟᱹᱨᱤ ᱢᱟ ᱥᱟᱹᱨᱤ ᱠᱟᱛᱷᱟ ᱠᱟᱱ ᱜᱮ, ᱟᱵᱚ ᱦᱚᱲ ᱟᱛᱳ ᱵᱤᱥᱮᱥ ᱠᱟᱭᱛᱮᱢ ᱧᱮᱞ ᱞᱮᱠᱷᱟᱱ ᱟᱵᱚ ᱦᱚᱲ ᱟᱛᱳ ᱜᱮ ᱱᱚᱜᱼᱚᱭ ᱱᱚᱝᱠᱟ ᱚᱲᱟᱜ ᱫᱩᱣᱟᱹᱨ ᱠᱚ ᱛᱟᱦᱮᱱᱟ᱾ ᱟᱨ ᱛᱤᱱ ᱛᱤᱱ ᱨᱮ ᱵᱤᱠᱟᱥ ᱨᱮᱭᱟᱜ ᱠᱟᱛᱷᱟ ᱡᱟᱱᱟᱢᱚᱜᱼᱟ, ᱞᱟᱦᱟᱱᱛᱤ ᱨᱮᱭᱟᱜ ᱠᱟᱛᱷᱟ ᱡᱟᱱᱟᱢᱚᱜᱼᱟ, ᱩᱱ ᱨᱮᱫᱚ ᱟᱵᱚ ᱫᱚ ᱵᱟᱫ ᱠᱟᱛᱮ ᱮᱴᱟᱜ ᱠᱚᱣᱟᱜ ᱞᱟᱦᱟᱱᱛᱤ ᱫᱚ ᱟᱹᱰᱤ ᱢᱚᱡᱽ ᱦᱩᱭ ᱠᱟᱱᱟ᱾ ᱱᱤᱛ ᱦᱚᱸ ᱡᱟᱦᱟᱸ ᱥᱮᱫ ᱵᱚᱱ ᱥᱮᱱ ᱫᱟᱲᱮᱭᱟᱜᱼᱟ, ᱚᱠᱟᱴᱟᱜ ᱫᱚ ᱜᱟᱭᱨ ᱟᱹᱫᱤᱵᱟᱹᱥᱤ ᱟᱛᱳ ᱠᱟᱱᱟ, ᱚᱸᱰᱮ ᱯᱮ ᱧᱮᱞᱟ PCC ᱢᱮᱱᱟᱜᱼᱟ, ᱡᱟᱦᱟᱸ ᱛᱤᱱᱟᱹᱜ ᱞᱟᱹᱴᱩ ᱠᱩᱞᱦᱤ ᱠᱟᱱ ᱜᱮ ᱦᱟᱸᱰᱮ ᱠᱷᱚᱱ ᱱᱟᱸᱰᱮ ᱦᱟᱹᱵᱤᱡ PCC ᱢᱮᱱᱟᱜᱼᱟ᱾ ᱟᱨ ᱢᱚᱡᱽ ᱜᱮᱠᱚ ᱩᱰᱩᱠ ᱵᱚᱞᱚᱜ ᱠᱟᱱᱟ, ᱫᱟᱜ ᱧᱩ ᱨᱮᱭᱟᱜ ᱥᱩᱵᱤᱫᱷᱟ ᱢᱮᱱᱟᱜ ᱛᱟᱠᱚᱣᱟ᱾ ᱢᱚᱡᱽ ᱢᱚᱡᱽ ᱵᱮᱵᱚᱥᱛᱷᱟ ᱠᱚ ᱮᱢ ᱠᱟᱜ ᱠᱚᱣᱟ᱾ ᱢᱮᱱᱠᱷᱟᱱ ᱟᱵᱚ ᱦᱚᱲ ᱟᱹᱛᱩ ᱨᱮᱜᱮ ᱪᱮᱫᱟᱜ ᱱᱚᱝᱠᱟᱱᱟᱜ ᱦᱩᱭᱩᱜ ᱠᱟᱱᱟ? ᱟᱵᱚ ᱟᱹᱫᱤᱵᱟᱹᱥᱤ ᱟᱹᱛᱩ ᱨᱮᱜᱮ ᱪᱮᱫᱟᱜ ᱱᱚᱝᱠᱟᱱᱟᱜ ᱦᱩᱭᱩᱜ ᱠᱟᱱᱟ? ᱠᱩᱞᱦᱤ ᱛᱟᱲᱟᱢ ᱞᱮᱠ ᱵᱟᱝ ᱦᱩᱭᱩᱜ ᱠᱟᱱᱟ᱾ ᱧᱮᱞ ᱫᱟᱲᱮᱭᱟᱜᱼᱟ ᱯᱮ ᱪᱮᱫ ᱞᱮᱠᱟ ᱱᱟᱞᱟᱣ ᱠᱟᱱᱟ᱾ ᱢᱟ ᱧᱮᱞ ᱠᱚᱯᱮ ᱱᱚᱰᱮ ᱜᱤᱫᱽᱨᱟᱹ ᱪᱮᱫ ᱞᱮᱠᱟ ᱜᱟᱛᱮᱜ ᱠᱟᱱᱟ᱾ ᱱᱚᱣᱟ ᱫᱚ ᱠᱷᱮᱛ ᱵᱟᱹᱭᱦᱟᱹᱲ ᱫᱚ ᱵᱟᱝ ᱠᱟᱱᱟ, ᱱᱚᱣᱟ ᱫᱚ ᱢᱤᱫᱴᱟᱝ ᱠᱩᱞᱦᱤ ᱠᱟᱱᱟ᱾ ᱱᱚᱣᱟ ᱠᱩᱞᱦᱤ ᱨᱮ ᱜᱤᱫᱽᱨᱟᱹ ᱪᱮᱫ ᱞᱮᱠᱟ ᱠᱚ ᱜᱟᱛᱮᱜ ᱠᱟᱱᱟ ᱧᱮᱞ ᱠᱚᱯᱮ᱾ ᱱᱤᱱᱟᱹᱜ ᱜᱟᱱ ᱢᱩᱥᱠᱤᱞᱟᱜ ᱛᱤᱦᱤᱧ ᱦᱟᱹᱵᱤᱡ ᱫᱚ ᱵᱟᱹᱧ ᱧᱮᱞ ᱠᱟᱜᱼᱟ᱾ ᱚᱱᱟ ᱦᱚᱸ ᱥᱤᱛᱩᱝ ᱫᱤᱱ ᱨᱮ ᱛᱷᱚᱲᱟ ᱜᱟᱱᱮ ᱫᱟᱜ ᱠᱮᱫᱟ, ᱱᱚᱜᱼᱚᱭ ᱱᱩᱱᱟᱹᱜ ᱜᱟᱱ ᱞᱚᱥᱚᱫ᱾ ᱪᱮᱫ ᱞᱮᱠᱟ ᱠᱚ ᱜᱟᱛᱮᱜ ᱠᱟᱱᱟ ᱜᱤᱫᱽᱨᱟᱹ᱾ ᱪᱮᱫ ᱞᱟᱹᱜᱤᱫ ᱯᱮ ᱜᱟᱛᱮᱜ ᱠᱟᱱᱟ ᱱᱚᱰᱮ ᱫᱚ? ᱞᱚᱥᱚᱫ ᱢᱮᱱᱟᱜᱼᱟ ᱚᱱᱟ ᱤᱭᱟᱹᱛᱮ? ᱦᱮᱸ᱾ ᱟᱪᱪᱷᱟ, ᱥᱠᱩᱞ ᱯᱮ ᱪᱟᱞᱟᱜ ᱠᱟᱱᱟ ᱥᱮ ᱵᱟᱝ? ᱱᱩᱭᱴᱟᱜ ᱨᱚᱲ ᱫᱟ, ᱱᱚᱛᱮ ᱧᱚᱜᱚᱜ ᱢᱮ, ᱱᱚᱛᱮ ᱧᱚᱜᱚᱜ ᱢᱮ᱾ ᱥᱠᱩᱞᱮᱢ ᱪᱟᱞᱟᱜ ᱠᱟᱱ ᱜᱮᱭᱟ? ᱦᱮᱸ᱾ ᱚᱠᱟᱴᱟᱜ ᱥᱠᱩᱞ? ᱵᱤᱨᱫᱚᱲ᱾ ᱥᱚᱨᱠᱟᱨᱤ ᱥᱠᱩᱞ, ᱦᱟᱝ? ᱦᱮᱸ᱾ ᱯᱟᱲᱦᱟᱣᱮᱫ ᱯᱮ ᱜᱮᱭᱟ ᱠᱚ? ᱦᱮᱸ᱾ ᱪᱚᱞᱚ, ᱢᱤᱫᱴᱟᱝ ᱢᱚᱡᱟᱜ ᱠᱟᱛᱷᱟ ᱱᱚᱰᱮ ᱱᱩᱠᱩ ᱜᱤᱫᱽᱨᱟᱹ ᱴᱷᱮᱱ ᱠᱷᱚᱱ ᱪᱮᱫ ᱨᱮᱭᱟᱜ ᱧᱟᱢ ᱮᱱᱟ᱾ ᱥᱠᱩᱞ ᱠᱚ ᱪᱟᱞᱟᱜ ᱠᱟᱱᱟ ᱟᱨ ᱠᱚ ᱯᱟᱲᱦᱟᱜ ᱠᱟᱱᱟ ᱚᱱᱟ ᱥᱚᱨᱠᱟᱨᱤ ᱥᱠᱩᱞ ᱨᱮ᱾ ᱟᱨ ᱥᱚᱨᱠᱟᱨ ᱴᱷᱮᱱ ᱦᱚᱸ ᱱᱮᱦᱚᱨ ᱢᱮᱱᱟᱜᱼᱟ, ᱥᱚᱨᱠᱟᱨᱤ ᱥᱠᱩᱞ ᱢᱚᱡᱽ ᱪᱟᱞᱟᱜ ᱠᱷᱟᱡ ᱛᱚ ᱮᱴᱟᱜ ᱥᱠᱩᱞ ᱨᱮᱭᱟᱜ ᱡᱟᱹᱨᱩᱲ ᱦᱚᱸ ᱵᱟᱹᱱᱩᱜᱼᱟ᱾ ᱵᱷᱟᱜᱮ ᱠᱟᱛᱷᱟ ᱠᱚ ᱨᱚᱲ ᱠᱮᱫᱟ ᱱᱩᱠᱩ ᱠᱟᱹᱴᱤᱡ ᱠᱟᱹᱴᱤᱡ ᱜᱤᱫᱽᱨᱟᱹ᱾ ᱟᱯᱮ ᱫᱚ ᱱᱚᱝᱠᱟ ᱜᱮᱯᱮ ᱜᱟᱛᱮ ᱵᱟᱲᱟᱜ ᱠᱟᱱᱟ ᱫᱟᱜ ᱜᱷᱟᱹᱲᱤᱡ ᱫᱚ? ᱦᱮᱸ ᱫᱟᱠᱚ᱾ ᱟᱹᱰᱤ ᱢᱩᱥᱠᱤᱞ ᱦᱟᱞᱚᱛ ᱠᱟᱱᱟ, ᱫᱟᱭᱱᱤᱭᱚ ᱥᱛᱷᱤᱛᱤ ᱠᱟᱱᱟ ᱟᱵᱚ ᱦᱚᱲ ᱦᱚᱯᱚᱱ ᱠᱚᱣᱟᱜ᱾ ᱱᱩᱱᱟᱹᱜ ᱜᱟᱱ ᱢᱩᱥᱠᱤᱞᱟᱜ ᱢᱮᱱᱟᱜᱼᱟ ᱟᱵᱚ ᱛᱟᱞᱟᱨᱮ᱾ ᱫᱟᱜ ᱫᱤᱱ ᱪᱮᱫ ᱞᱮᱠᱟ ᱯᱮ ᱵᱚᱞᱚ ᱩᱰᱩᱠᱚᱜ ᱠᱟᱱᱟ? ᱫᱟᱜ ᱫᱤᱱ ᱟᱹᱰᱤ ᱢᱩᱥᱠᱤᱞ ᱞᱮ ᱵᱚᱞᱚ ᱩᱰᱩᱠᱚᱜ ᱠᱟᱱᱟ᱾ ᱥᱤᱫᱷᱟᱹ ᱜᱚᱱᱴᱷᱮ ᱛᱮ ᱱᱤᱭᱟᱹ ᱠᱚᱨᱮ ᱞᱮ ᱛᱷᱟᱹᱞᱤᱜ ᱠᱟᱱᱟ᱾ ᱟᱨ ᱱᱚᱣᱟ ᱥᱚᱰᱚᱜ ᱢᱟ ᱚᱱᱠᱟᱱ ᱛᱟᱦᱮᱱ ᱠᱟᱱᱟ, ᱵᱚᱞᱮᱢ ᱧᱩᱨᱦᱟᱹ ᱞᱮᱱ ᱠᱷᱟᱡ ᱫᱚ ᱵᱚᱞᱮᱢ ᱥᱤᱫᱷᱟᱹ ᱡᱟᱸᱜᱟ ᱵᱟᱠᱷᱟᱡ ᱛᱤ ᱠᱚ ᱨᱟᱹᱯᱩᱫᱚᱜ ᱛᱟᱢᱟ᱾ ᱤᱱᱟᱹᱜ ᱵᱟᱹᱲᱤᱡ ᱥᱛᱷᱤᱛᱤ, ᱵᱚᱞᱮ ᱱᱚᱜᱼᱚᱭ ᱟᱭᱢᱟ ᱫᱷᱟᱣ ᱱᱚᱣᱟ ᱠᱟᱛᱷᱟ ᱞᱮ ᱫᱚᱦᱚ ᱠᱮᱫᱟ ᱟᱭᱢᱟ ᱦᱚᱲ ᱥᱟᱢᱟᱝ ᱨᱮ, ᱢᱮᱱᱠᱷᱟᱡ ᱛᱤᱦᱤᱧ ᱫᱷᱟᱹᱨᱤᱡ ᱱᱚᱣᱟ ᱠᱚ ᱡᱤᱱᱤᱥ ᱵᱟᱠᱚ ᱫᱷᱮᱭᱟᱱ ᱠᱟᱜ ᱛᱟᱞᱮᱭᱟ᱾ ᱢᱮᱱᱠᱷᱟᱡ ᱡᱮᱭᱥᱮ ᱟᱞᱮ ᱱᱚᱣᱟ ᱯᱚᱣᱟᱞ ᱟᱹᱛᱩ ᱡᱮᱭᱥᱮ ᱮᱠᱮᱱ ᱛᱤᱱᱟᱹᱜ ᱵᱚᱞᱮ ᱦᱚᱲ ᱦᱚᱯᱚᱱ ᱥᱟᱱᱛᱷᱟᱞ ᱢᱮᱱᱟᱜ ᱞᱮᱭᱟ ᱱᱤᱭᱟᱹ ᱡᱤᱞᱤᱧ ᱠᱩᱞᱦᱤ ᱨᱮ, ᱤᱱᱟᱹᱜ ᱫᱷᱟᱹᱨᱤᱡ ᱜᱮ ᱵᱟᱠᱚ ᱫᱷᱮᱭᱟᱱ ᱠᱟᱜ ᱛᱟᱞᱮᱭᱟ᱾ ᱟᱨ ᱩᱱᱠᱩ ᱡᱮᱭᱥᱮ ᱢᱮᱱᱟᱜ ᱠᱚᱣᱟ ᱠᱩᱝᱠᱟᱹᱞ, ᱩᱱᱠᱩ ᱟᱞᱟᱜᱽ ᱠᱩᱞᱦᱤ ᱨᱮ, ᱩᱱᱠᱩ ᱥᱮᱫ ᱫᱚ ᱵᱚᱞᱮ ᱠᱟᱹᱴᱤᱡ ᱛᱷᱚᱲᱟ ᱜᱟᱱ ᱜᱮ ᱵᱚᱞᱮ ᱢᱮᱱᱟᱜ ᱠᱚᱣᱟ, ᱢᱮᱱᱠᱷᱟᱱ ᱩᱱᱠᱩ ᱥᱮᱫ ᱫᱚ ᱵᱮᱱᱟᱣ ᱟᱠᱟᱱ ᱛᱟᱠᱚᱣᱟ᱾ ᱞᱮᱠᱤᱱ ᱟᱞᱮ ᱥᱮᱫ ᱫᱚ ᱱᱚᱛᱮ ᱫᱚ ᱵᱟᱝ ᱵᱮᱱᱟᱜ ᱠᱟᱱᱟ, ᱢᱩᱥᱠᱤᱞ ᱥᱛᱷᱤᱛᱤ ᱨᱮᱜᱮ ᱢᱮᱱᱟᱜ ᱞᱮᱭᱟ᱾ ᱠᱩᱨᱩᱢᱩᱴᱩ ᱵᱟᱲᱟ ᱟᱠᱟᱫ ᱯᱮ ᱱᱚᱣᱟ ᱵᱮᱱᱟᱣ ᱦᱚᱪᱚᱭ ᱨᱮᱭᱟᱜ, ᱡᱟᱦᱟᱸᱭ ᱯᱮ ᱞᱟᱹᱭ ᱟᱠᱟᱫ ᱠᱚᱣᱟ? ᱦᱮᱸ, ᱱᱚᱣᱟ ᱫᱷᱟᱣ ᱱᱚᱣᱟ ᱠᱟᱛᱷᱟ ᱫᱚ ᱟᱞᱮ ᱢᱚᱛᱚ ᱨᱮᱫᱚ ᱵᱟᱝ, ᱵᱚᱞᱮ ᱡᱚᱛᱚ ᱛᱤᱱᱟᱹᱜ ᱣᱟᱨᱰ ᱢᱮᱢᱵᱟᱨ ᱢᱩᱠᱷᱤᱭᱟᱹ ᱠᱚ ᱦᱩᱭᱩᱜᱼᱟ, ᱩᱱᱠᱩ ᱛᱤᱱᱟᱹᱜ ᱠᱚ ᱦᱤᱡᱩᱜᱼᱟ, ᱩᱱᱠᱩ ᱠᱚᱦᱚᱸ ᱱᱚᱣᱟ ᱠᱟᱛᱷᱟ ᱫᱚᱞᱮ ᱞᱟᱹᱭ ᱠᱟᱜ ᱠᱚᱜᱮᱭᱟ᱾ ᱵᱷᱟᱜᱮ ᱠᱟᱛᱷᱟ ᱠᱟᱱᱟ, ᱢᱮᱱᱠᱷᱟᱱ ᱩᱱᱠᱩ ᱦᱚᱛᱮ ᱛᱮ ᱪᱮᱫ ᱡᱚᱵᱟᱵ ᱦᱮᱡ ᱮᱱᱟ? ᱩᱱᱠᱩ ᱦᱚᱛᱮ ᱛᱮ ᱱᱤᱭᱟᱹ ᱠᱷᱟᱹᱞᱤ ᱠᱚ ᱢᱮᱛᱟᱣ ᱞᱮᱭᱟ, "ᱦᱮᱸ ᱢᱟ ᱱᱟᱦᱟᱜ ᱵᱟᱹᱵᱩ, ᱦᱩᱭᱩᱜ ᱛᱟᱯᱮᱭᱟ ᱱᱟᱦᱟᱜ", ᱠᱷᱟᱹᱞᱤ ᱦᱩᱭᱩᱜ ᱛᱟᱯᱮᱭᱟ, ᱦᱩᱭᱩᱜ ᱛᱟᱯᱮᱭᱟ ᱠᱟᱛᱷᱟ ᱨᱮᱜᱮ ᱛᱮᱦᱮᱧ ᱫᱷᱟᱹᱨᱤᱡ ᱱᱚᱜᱼᱚᱭ ᱱᱚᱝᱠᱟ ᱥᱛᱷᱤᱛᱤ ᱨᱮ ᱢᱮᱱᱟᱜ ᱞᱮᱭᱟ᱾ ᱟᱪᱪᱷᱟ, ᱜᱟᱹᱰᱤ ᱜᱷᱚᱲᱟ ᱠᱚ ᱢᱮᱱᱟᱜ ᱛᱟᱯᱮᱭᱟ ᱥᱮ ᱵᱟᱝ ᱚᱲᱟᱜ ᱨᱮ? ᱜᱟᱹᱰᱤ ᱜᱷᱚᱲᱟ ᱢᱮᱱᱟᱜ ᱜᱮᱭᱟ, ᱚᱱᱟ ᱢᱟ ᱟᱛᱳ ᱠᱷᱚᱡ ᱠᱷᱩᱵ ᱥᱟᱺᱜᱤᱧ ᱨᱮᱜᱮ ᱫᱚᱦᱚ ᱦᱚᱴᱚ ᱠᱟᱜ ᱦᱩᱭᱩᱜ ᱠᱟᱱ ᱛᱟᱞᱮᱭᱟ ᱰᱟᱦᱟᱨ ᱨᱮᱜᱮ᱾ ᱱᱚᱛᱮ ᱫᱚ ᱵᱟᱞᱮ ᱟᱫᱮᱨ ᱫᱟᱲᱮᱭᱟᱜ ᱠᱟᱱᱟ᱾ ᱚᱱᱟ ᱜᱟᱹᱰᱤ ᱜᱷᱚᱲᱟ ᱪᱮᱫ ᱥᱟᱭᱠᱮᱞ ᱦᱚᱸ ᱥᱟᱭᱠᱮᱞ ᱵᱟᱞᱮ ᱟᱫᱮᱨ ᱫᱟᱲᱮᱭᱟᱜ ᱠᱟᱱᱟ᱾ ᱟᱪᱪᱷᱟ, ᱫᱟᱜ ᱞᱮᱠᱷᱟᱡ ᱫᱚ ᱚᱱᱟ ᱠᱚᱫᱚ ᱦᱟᱱᱛᱮ ᱨᱮᱯᱮ ᱫᱚᱦᱚ ᱦᱚᱴᱚ ᱠᱟᱜᱼᱟ, ᱢᱮᱱ ᱨᱳᱰ ᱨᱮ? ᱦᱮᱸ, ᱚᱱᱟ ᱠᱚᱫᱚ ᱵᱟᱨᱦᱮ ᱨᱮᱜᱮ ᱞᱮ ᱫᱚᱦᱚ ᱠᱟᱜ ᱠᱟᱱᱟ᱾ ᱦᱟᱱᱛᱮ ᱚᱲᱟᱜ ᱢᱮᱱᱟᱜᱼᱟ, ᱚᱱᱟ ᱨᱳᱰ ᱟᱲᱮ ᱨᱮ, ᱤᱱᱟᱹ ᱠᱚᱨᱮ ᱜᱮᱞᱮ ᱫᱚᱦᱚ ᱦᱚᱴᱚ ᱵᱟᱲᱟ ᱠᱟᱜ ᱠᱟᱱᱟ᱾ ᱟᱛᱳ ᱠᱷᱚᱡ ᱛᱤᱱᱟᱹᱜ ᱥᱟᱺᱜᱤᱧ ᱨᱮ ᱚᱲᱟᱜ ᱢᱮᱱᱟᱜᱼᱟ ᱚᱱᱛᱮ ᱥᱚᱲᱚᱠ? ᱞᱟᱜᱽᱵᱷᱟᱜᱽ ᱟᱢ 500 ᱢᱤᱴᱟᱨ ᱜᱟᱱ ᱥᱟᱺᱜᱤᱧ ᱨᱮ ᱢᱮᱱᱟᱜᱼᱟ᱾ ᱱᱚᱰᱮ ᱵᱚᱱ ᱧᱮᱞ ᱧᱟᱢ ᱮᱫᱟ, ᱱᱚᱣᱟ ᱫᱚ ᱵᱟᱝ ᱫᱚ ᱵᱩᱨᱩ ᱱᱟᱞᱟ ᱠᱟᱱᱟ ᱟᱨ ᱵᱟᱝ ᱫᱚ ᱜᱟᱰᱟ ᱱᱟᱞᱟ ᱠᱟᱱᱟ᱾ ᱱᱚᱣᱟ ᱫᱚ ᱯᱚᱣᱟᱞ ᱟᱛᱳ ᱨᱮᱭᱟᱜ ᱠᱩᱞᱦᱤ ᱠᱟᱱᱟ᱾ ᱟᱨ ᱧᱮᱞᱛᱮ ᱚᱠᱚᱭ ᱦᱚᱸ ᱵᱟᱭ ᱢᱮᱱᱟ ᱱᱚᱣᱟ ᱫᱚ ᱠᱩᱞᱦᱤ ᱠᱟᱱᱟ᱾ ᱦᱩᱫᱤᱥ ᱫᱟᱲᱮᱭᱟᱜᱼᱟ ᱯᱮ, ᱡᱩᱫᱤ ᱡᱟᱦᱟᱸᱭ ᱜᱮ ᱱᱚᱝᱠᱟ ᱛᱮ ᱦᱤᱡᱩᱜ ᱪᱟᱞᱟᱜ ᱠᱷᱟᱡ, ᱛᱟᱲᱟᱢ ᱛᱮᱢᱟ ᱨᱚᱦᱚᱲ ᱚᱛ ᱛᱟᱦᱮᱱ ᱠᱷᱟᱡ ᱢᱟ ᱴᱷᱤᱠ ᱜᱮ, ᱟᱨ ᱡᱩᱫᱤ ᱱᱚᱝᱠᱟᱭ ᱫᱟᱜ ᱞᱮᱠᱷᱟᱡ ᱫᱚ ᱚᱠᱟ ᱞᱮᱠᱟᱢ ᱦᱤᱡᱩᱜ ᱪᱟᱞᱟᱜᱼᱟ? ᱪᱟᱯᱚᱞ ᱫᱚ ᱥᱟᱵ ᱦᱩᱭᱩᱜᱼᱟ, ᱤᱱᱟᱹ ᱠᱟᱛᱮ ᱪᱟᱞᱟᱜ ᱦᱩᱭᱩᱜᱼᱟ᱾ ᱟᱨ ᱛᱤᱦᱤᱧ ᱫᱚ ᱛᱷᱚᱲᱟᱭ ᱫᱟᱜ ᱧᱚᱜ ᱟᱠᱟᱫ, ᱚᱱᱟ ᱤᱭᱟᱹᱛᱮ ᱱᱚᱣᱟ ᱠᱷᱤᱡᱩᱨ ᱠᱟᱴ ᱠᱚ ᱱᱚᱰᱮ ᱟᱹᱛᱩ ᱦᱮᱡ ᱟᱠᱟᱱᱟ᱾ ᱱᱤᱱᱟᱹᱜ ᱜᱟᱱ ᱢᱩᱥᱠᱤᱞᱟᱜ ᱢᱮᱱᱟᱜᱼᱟ᱾ ᱟᱨ ᱧᱮᱞ ᱠᱚᱯᱮ, ᱟᱛᱳ ᱠᱚᱨᱮᱱ ᱟᱭᱢᱟ ᱟᱭᱢᱟ ᱦᱚᱲ ᱱᱚᱰᱮ ᱠᱚ ᱛᱤᱸᱜᱩ ᱟᱠᱟᱱᱟ ᱱᱚᱣᱟ ᱥᱚᱫᱚᱨ ᱞᱟᱹᱜᱤᱫ ᱡᱮ ᱱᱚᱣᱟ ᱠᱩᱞᱦᱤ ᱛᱤᱥ ᱵᱮᱱᱟᱜ ᱛᱟᱞᱮᱭᱟ᱾ ᱛᱚ ᱱᱩᱠᱩᱣᱟᱜ ᱪᱮᱫ ᱱᱮᱦᱚᱨ ᱢᱮᱱᱟᱜᱼᱟ, ᱢᱟᱱᱚᱛᱟᱱ ᱠᱚ, ᱟᱵᱚᱨᱮᱱ ᱢᱟᱱᱚᱛᱟᱱ ᱠᱚ ᱢᱮᱱᱟᱜ ᱠᱚᱣᱟ, ᱩᱱᱠᱩ ᱴᱷᱮᱱ ᱪᱮᱫ ᱱᱮᱦᱚᱨ ᱢᱮᱱᱟᱜᱼᱟ, ᱚᱱᱟ ᱵᱚᱱ ᱠᱩᱞᱤ ᱞᱮᱠᱚ ᱜᱮ᱾ ᱱᱚᱰᱮ ᱜᱚᱜᱚ ᱡᱚᱱᱟ ᱠᱚ ᱦᱮᱡ ᱟᱠᱟᱱᱟ᱾ ᱢᱟᱲᱟᱝ ᱨᱮ ᱱᱚᱣᱟ ᱱᱟᱞᱟ ᱟᱠᱟᱱᱟ ᱛᱤᱥ? ᱱᱚᱣᱟ ᱱᱟᱞᱟ ᱟᱠᱟᱱᱟ, ᱢᱮᱱᱠᱷᱟᱱ ᱟᱭᱢᱟ ᱫᱤᱱ ᱠᱷᱚᱡ ᱜᱮ ᱫᱟᱭᱟ ᱠᱟᱛᱮ ᱤᱧ ᱠᱚ ᱵᱟᱯᱞᱟ ᱟᱹᱜᱩ ᱟᱠᱟᱫᱤᱧᱟᱹ᱾ 25 ᱵᱚᱪᱷᱚᱨ ᱜᱟᱱᱤᱧ ᱦᱩᱭᱩᱜ ᱠᱟᱱᱟ, ᱢᱮᱱᱠᱷᱟᱱ ᱱᱤᱛᱚᱜ ᱠᱩᱞᱦᱤ ᱨᱮ ᱵᱟᱞᱮ ᱫᱟᱬᱟ ᱫᱟᱲᱮᱭᱟᱜ ᱠᱟᱱᱟ, ᱪᱮᱫ ᱦᱚᱸ ᱵᱟᱞᱮ ᱪᱤᱠᱟᱹ ᱫᱟᱲᱮᱭᱟᱜ ᱠᱟᱱᱟ᱾ ᱟᱹᱰᱤ ᱢᱩᱥᱠᱤᱞ ᱜᱮᱞᱮ ᱛᱟᱦᱮᱱ ᱠᱟᱱᱟ᱾ ᱜᱚᱜᱚ ᱡᱚᱱᱟ ᱱᱤᱱᱟᱹᱜ ᱢᱩᱥᱠᱤᱞ ᱨᱮ ᱦᱮᱱᱟᱜ ᱞᱮᱭᱟ᱾ ᱫᱟᱜ ᱞᱮ ᱞᱩ ᱟᱹᱜᱩᱭᱟ, ᱫᱟᱜ ᱫᱤᱱ ᱫᱚ ᱟᱹᱰᱤ ᱞᱮ ᱠᱚᱥᱴᱚᱜ ᱠᱟᱱᱟ, ᱢᱮᱱᱠᱷᱟᱡ ᱫᱟᱜ ᱤᱫᱤ ᱟᱹᱜᱩ ᱟᱹᱰᱤ ᱞᱚᱥᱚᱫ, ᱜᱩᱱᱴᱷᱤ ᱛᱮ ᱟᱞᱮ ᱫᱚᱞᱮ ᱛᱷᱟᱹᱞᱤᱜ ᱠᱟᱱᱟ᱾ ᱟᱹᱰᱤ ᱞᱚᱥᱚᱫ ᱞᱮ ᱛᱟᱦᱮᱱ ᱠᱟᱱᱟ, ᱢᱮᱱᱠᱷᱟᱱ ᱟᱹᱰᱤ ᱢᱩᱥᱠᱤᱞ, ᱢᱟᱞ ᱡᱟᱞ ᱦᱚᱸ ᱪᱟᱞᱟᱜ ᱦᱤᱡᱩᱜ ᱟᱹᱰᱤ ᱢᱩᱥᱠᱤᱞ, ᱜᱚᱜᱚ ᱦᱚᱲᱟᱜ ᱟᱹᱰᱤ ᱢᱩᱥᱠᱤᱞ, ᱪᱮᱫ ᱦᱚᱸ ᱪᱮᱫ ᱵᱟᱝ ᱪᱟᱞᱟᱜ ᱠᱟᱱ ᱛᱟᱞᱮᱭᱟ᱾ ᱟᱨ ᱟᱭᱢᱟ ᱥᱟᱞ ᱥᱟᱹᱨᱤ ᱜᱮ ᱱᱚᱜᱼᱚᱭ ᱞᱮ ᱦᱩᱭᱱᱟ, ᱢᱮᱱᱠᱷᱟᱱ ᱱᱚᱝᱠᱟ ᱜᱮ ᱦᱮᱡ ᱠᱟᱛᱮ ᱱᱚᱝᱠᱟ ᱜᱤᱧ ᱧᱮᱞ ᱟᱠᱟᱫᱼᱟ᱾ ᱟᱨ ᱟᱹᱰᱤ ᱱᱮᱦᱚᱨ ᱢᱮᱱᱟᱜ ᱛᱟᱞᱮᱭᱟ, ᱫᱟᱭᱟ ᱠᱟᱛᱮ ᱡᱮᱢᱚᱱ ᱱᱚᱣᱟ ᱠᱩᱞᱦᱤ ᱡᱮᱢᱚᱱ ᱫᱟᱭᱟ ᱠᱟᱛᱮ ᱱᱚᱞᱟᱣ ᱞᱮᱛᱟ ᱞᱮᱠᱷᱟᱡ ᱟᱨ ᱱᱚᱣᱟ ᱨᱮ ᱜᱚᱲᱚ ᱥᱚᱯᱚᱦᱚᱫ ᱞᱮ ᱧᱟᱢ ᱞᱮᱠᱷᱟᱡ ᱟᱭᱢᱟ ᱟᱭᱢᱟ ᱥᱟᱨᱦᱟᱣ ᱮᱠᱟᱞ ᱛᱮᱞᱮ ᱮᱢᱚᱜᱼᱟ ᱱᱮ᱾ ᱟᱭᱢᱟ ᱵᱚᱪᱷᱚᱨᱤᱧ ᱦᱩᱭᱱᱟ ᱵᱟᱹᱱᱤᱡᱽ ᱟᱹᱜᱩ ᱠᱟᱛᱮ, ᱤᱧ ᱵᱟᱯᱞᱟ ᱟᱹᱜᱩ ᱠᱟᱛᱮ 25 ᱵᱚᱪᱷᱚᱨ ᱜᱟᱱᱤᱧ ᱦᱩᱭᱩᱜ ᱠᱟᱱᱟ, ᱢᱮᱱᱠᱷᱟᱡ ᱠᱩᱞᱦᱤ ᱨᱮᱭᱟᱜ ᱱᱟᱯᱟᱭ ᱱᱚᱢᱩᱱᱟ ᱜᱮ ᱵᱟᱹᱧ ᱧᱮᱞ ᱟᱠᱟᱫᱼᱟ, ᱮᱠᱮᱱ ᱵᱟᱹᱲᱤᱡ ᱟᱨ ᱵᱟᱹᱲᱤᱡ ᱦᱟᱞᱚᱛ ᱜᱮ᱾ ᱛᱚ ᱟᱵᱚᱨᱮᱱ ᱢᱟᱱᱚᱛᱟᱱ ᱠᱚᱴᱷᱮᱡ ᱪᱮᱫ ᱱᱮᱦᱚᱨ ᱢᱮᱱᱟᱜ ᱛᱟᱢᱟ? ᱱᱮᱦᱚᱨ ᱫᱚ ᱚᱱᱟ ᱠᱩᱞᱦᱤ ᱡᱩᱛ ᱞᱟᱹᱜᱤᱫ ᱜᱮ᱾ ᱟᱨ ᱧᱚᱜ ᱨᱚᱲ ᱵᱟᱝ ᱟᱸᱡᱚᱢᱚᱜ᱾ ᱠᱩᱞᱦᱤ ᱡᱩᱛ ᱞᱟᱹᱜᱤᱫ ᱜᱮ ᱵᱚᱞᱮ ᱱᱚᱜᱼᱚᱭ ᱟᱹᱰᱤ ᱦᱟᱨᱚᱱ ᱞᱮ ᱩᱰᱩᱝ ᱵᱚᱞᱚᱜ ᱠᱟᱱᱟ, ᱫᱟᱜ ᱞᱩ, ᱫᱟᱬᱟ ᱵᱟᱲᱟᱭ, ᱜᱟᱹᱭ ᱠᱟᱰᱟ, ᱥᱟᱱᱟᱢ ᱜᱮ ᱜᱟᱹᱰᱤ ᱠᱚ, ᱥᱟᱭᱠᱮᱞ ᱠᱚ ᱡᱚᱛᱚ ᱛᱷᱟᱹᱞᱤᱜ ᱠᱟᱱᱟ᱾ ᱟᱫᱚ ᱚᱱᱟ ᱤᱭᱟᱹᱛᱮ ᱱᱚᱣᱟ ᱡᱩᱛ ᱞᱟᱹᱜᱤᱫ ᱜᱮ ᱟᱞᱮ ᱫᱚ ᱱᱚᱣᱟ ᱜᱮᱞᱮ ᱟᱨᱚᱡᱚᱜ ᱠᱟᱱᱟ, ᱠᱷᱚᱡᱚᱜ ᱠᱟᱱᱟ᱾ ᱛᱚ ᱱᱮᱦᱚᱨ ᱢᱮᱱᱟᱜᱼᱟ ᱟᱯᱮ ᱢᱟᱱᱚᱛᱟᱱ ᱠᱚ ᱴᱷᱮᱡ ᱦᱚᱸ, ᱡᱮᱢᱚᱱ ᱱᱩᱠᱩᱣᱟᱜ ᱚᱠᱟ ᱠᱚᱭ ᱡᱚᱝ ᱠᱟᱱᱟ, ᱚᱱᱟ ᱯᱩᱨᱟᱹᱜ ᱛᱟᱠᱚ ᱢᱟ᱾ ᱢᱤᱫ ᱫᱚᱢ ᱨᱮᱫᱚ ᱵᱟᱝ, ᱛᱷᱚᱲᱟ ᱛᱷᱚᱲᱟ ᱛᱮ, ᱡᱟᱦᱟᱱᱟᱜ ᱠᱟᱹᱢᱤ ᱜᱮ ᱛᱷᱚᱲᱟ ᱛᱷᱚᱲᱟ ᱛᱮ ᱦᱩᱭᱩᱜ ᱠᱟᱱᱟ, ᱢᱤᱫ ᱫᱚᱢ ᱨᱮᱫᱚ ᱵᱟᱝ ᱦᱩᱭᱩᱜ ᱠᱟᱱᱟ᱾ ᱛᱚ ᱛᱷᱚᱲᱟ ᱜᱟᱱ ᱧᱮᱞ ᱧᱚᱜ ᱞᱮᱠᱚ ᱠᱷᱟᱱ ᱱᱩᱠᱩ ᱦᱚᱸᱠᱚ ᱨᱟᱹᱥᱠᱟᱹᱜᱼᱟ, ᱢᱚᱱᱮ ᱨᱮ ᱨᱟᱹᱥᱠᱟᱹ ᱠᱚ ᱟᱹᱭᱠᱟᱹᱣᱟ ᱟᱨ ᱟᱠᱚᱣᱟᱜ ᱢᱩᱥᱠᱤᱞᱟᱜ ᱦᱚᱸ ᱪᱟᱵᱟᱜ ᱛᱟᱠᱚᱣᱟ᱾ ᱛᱚ ᱛᱮᱦᱮᱧᱟᱜ ᱵᱷᱤᱰᱤᱭᱳ ᱱᱚᱰᱮ ᱜᱮᱵᱚᱱ ᱢᱩᱪᱟᱹᱫᱟ ᱟᱨ ᱧᱟᱯᱟᱢ ᱵᱚᱱ ᱦᱟᱸᱜ ᱟᱨᱦᱚᱸ ᱫᱟᱨᱟᱭ ᱠᱟᱱ ᱵᱷᱤᱰᱤᱭᱳ ᱨᱮ᱾